ᱮ ᱫᱟ᱾ ᱞᱟᱹᱭ ᱢᱮ᱾ ᱭᱟ, ᱟᱹᱭᱩᱵ ᱪᱟᱵᱟᱜ ᱠᱟᱱᱟ, ᱞᱚᱜᱚᱱ ᱫᱷᱟᱨᱟ ᱵᱚ ᱪᱟᱞᱟᱜᱼᱟ ᱟᱨ ᱪᱮᱫ ᱵᱟᱝ? ᱞᱚᱜᱚᱱ ᱫᱷᱟᱨᱟ ᱢᱟ ᱞᱚᱜᱚᱱ ᱫᱷᱟᱨᱟ, ᱤᱧ ᱫᱚ ᱟᱨᱦᱚᱧ ᱢᱚᱱᱮᱭᱮᱫ ᱛᱟᱦᱮᱸᱜᱼᱟ ᱵᱟᱵᱚᱱ ᱪᱟᱞᱟᱜᱼᱟ ᱵᱟᱠᱷᱟᱱ᱾ ᱪᱮᱫ ᱠᱷᱟᱹᱛᱤᱨ ᱵᱟᱢ ᱪᱟᱞᱟᱜᱼᱟ? ᱭᱟ, ᱱᱚᱜᱼᱚᱭ ᱧᱤᱫᱟᱹ ᱧᱩᱛᱟᱹᱛ ᱠᱟᱛᱷᱟ ᱥᱮ, ᱧᱤᱫᱟᱹᱜ ᱟᱵᱚᱱ ᱟᱵᱚ ᱪᱟᱞᱟᱣ ᱪᱟᱞᱟᱣ ᱛᱮᱜᱮ ᱵᱚᱱ ᱟᱹᱭᱩᱵᱚᱜᱼᱟ, ᱚᱠᱛᱚ ᱟᱹᱰᱤ ᱜᱟᱱ ᱵᱤᱞᱚᱢ ᱮᱱᱟ᱾ ᱛᱚ ᱪᱮᱫ ᱪᱤᱠᱟᱹᱱᱟ? ᱭᱟ, ᱜᱟᱯᱟ ᱠᱷᱟᱱ ᱜᱮ ᱡᱟᱦᱟᱸ ᱦᱚᱧᱦᱟᱨᱤᱧ ᱦᱟᱲᱟᱢᱮ ᱦᱩᱭᱩᱜ ᱠᱟᱱᱟ, ᱩᱱᱤ ᱠᱳᱞᱠᱟᱛᱟ ᱛᱮ ᱨᱩᱣᱟᱹᱲ ᱪᱟᱞᱟᱜ ᱠᱟᱱᱟ᱾ ᱪᱟᱹᱠᱨᱤ ᱫᱤᱥᱚᱢᱮ ᱨᱩᱣᱟᱹᱲ᱾ ᱪᱟᱹᱠᱨᱤ ᱫᱤᱥᱚᱢᱮ ᱨᱩᱣᱟᱹᱲ ᱪᱟᱞᱟᱜ ᱠᱟᱱᱟ᱾ ᱟᱪᱪᱷᱟ᱾ ᱛᱟᱨᱯᱚᱨᱮ ᱪᱮᱫ ᱪᱤᱠᱟᱹᱜᱼᱟ ᱞᱟᱹᱭ ᱫᱟᱲᱮᱭᱟᱜ ᱠᱟᱱᱟᱢ ᱥᱮ? ᱚᱱᱟ ᱢᱟ ᱴᱷᱤᱠ᱾ ᱛᱮᱦᱮᱧ ᱜᱮ ᱰᱮᱴ ᱯᱷᱤᱠᱥ ᱟᱠᱟᱱᱟ, ᱵᱟᱹᱦᱩ ᱧᱮᱞ ᱵᱚ ᱪᱟᱞᱟᱜᱼᱟ᱾ ᱟᱢ ᱫᱚ ᱵᱟᱝᱟ ᱜᱟᱯᱟ᱾ ᱦᱮᱱᱟᱝ ᱠᱷᱚᱱ ᱛᱚ ᱛᱟᱺᱜᱤ ᱛᱟᱺᱜᱤ ᱛᱤᱧ ᱛᱟᱺᱜᱤ ᱞᱟᱸᱜᱟ ᱪᱟᱵᱟᱭᱮᱱᱟ᱾ ᱟᱸᱡᱚᱢ ᱢᱮ, ᱠᱟᱛᱷᱟ ᱫᱚ ᱦᱩᱭᱩᱜ ᱠᱟᱱᱟ, ᱜᱟᱯᱟ ᱞᱟᱹᱭ ᱨᱮᱱᱟᱜ ᱢᱮᱱ ᱫᱚ ᱧᱤᱫᱟᱹᱜᱼᱟ᱾ ᱧᱤᱫᱟᱹ ᱞᱮᱠᱷᱟᱱ ᱦᱚᱨ ᱵᱤᱨ ᱨᱮ ᱵᱷᱩᱛ, ᱰᱟᱹᱦᱱᱤ, ᱡᱩᱜᱤᱱ, ᱢᱟᱱᱮ ᱮᱢᱟᱱ ᱛᱮᱢᱟᱱ ᱪᱤᱞᱤ ᱠᱚᱠᱚ ᱩᱰᱩᱠᱚᱜᱼᱟ, ᱢᱟᱱᱮ ᱟᱵᱚ ᱵᱚᱱ ᱪᱟᱞᱟᱣ ᱫᱟᱲᱮᱭᱟᱜᱼᱟ ᱛᱚ? ᱫᱟᱫᱟ, ᱟᱢ ᱫᱚ ᱚᱠᱟ ᱨᱤᱱᱤᱡ ᱦᱚᱲ, ᱚᱠᱟᱨᱮ ᱢᱮᱱᱟᱜ ᱢᱮᱭᱟ ᱱᱤᱛᱚᱜ ᱴᱷᱤᱠᱟᱹ ᱫᱟᱲᱮᱭᱟᱜ ᱠᱟᱱᱟ? ᱪᱤᱠᱟᱹᱭᱮᱱᱟ? ᱭᱟ, ᱟᱢ ᱡᱟᱦᱟᱸ ᱯᱩᱭᱥᱟᱹ ᱠᱟᱢᱟᱣ ᱠᱟᱛᱮ ᱤᱧᱮᱢ ᱯᱟᱲᱦᱟᱣ ᱠᱤᱫᱤᱧᱟ, ᱢᱤᱫᱴᱟᱝ ᱥᱟᱭᱮᱱᱥ ᱞᱟᱭᱤᱱ ᱛᱮᱢ ᱯᱟᱲᱦᱟᱣ ᱠᱤᱫᱤᱧᱟ, ᱩᱱᱟᱹᱜ ᱮᱢ ᱰᱮᱵᱷᱞᱚᱯ ᱦᱚᱪᱚ ᱠᱤᱫᱤᱧᱟ, ᱟᱨᱦᱚᱸ ᱟᱢ ᱫᱚ ᱩᱱᱠᱩ ᱵᱷᱩᱛ ᱪᱩᱲᱤᱱ ᱰᱟᱹᱦᱱᱤᱭᱟᱜ ᱠᱟᱛᱷᱟᱢ ᱞᱟᱹᱭᱟ, ᱤᱧ ᱜᱮᱢ ᱞᱟᱡᱟ ᱯᱟᱲᱟᱣ ᱦᱚᱪᱚᱧ ᱠᱟᱱᱟ᱾ ᱟᱢ ᱞᱟᱜᱮ ᱪᱚᱞᱚ ᱥᱮ ᱫᱩᱲᱩᱵ ᱢᱮ᱾ ᱟᱢᱟᱜ ᱞᱟᱹᱭ ᱫᱚ ᱵᱷᱩᱛ ᱵᱟᱹᱱᱩᱜ ᱠᱚᱣᱟ? ᱭᱟ, ᱵᱷᱩᱛ ᱪᱩᱲᱤᱱ ᱰᱟᱹᱦᱱᱤ ᱠᱚᱫᱚ ᱪᱤᱞᱤ ᱦᱚᱸ ᱱᱚᱣᱟ ᱫᱩᱱᱤᱭᱟᱹ ᱨᱮᱫᱚ ᱵᱟᱹᱪᱩᱜ ᱠᱚᱣᱟ᱾ ᱠᱷᱟᱹᱞᱤ ᱟᱵᱚ ᱢᱮᱫ ᱛᱮᱠᱚ ᱟᱸᱫᱷᱟᱭᱮᱫ ᱵᱚᱱᱟ, ᱪᱮᱫ ᱠᱚᱪᱚᱝ ᱦᱤᱡᱩᱜ ᱠᱟᱱᱟ, ᱚᱱᱟ ᱠᱷᱟᱹᱛᱤᱨ ᱟᱵᱚ ᱵᱚ ᱵᱚᱛᱚᱨᱚᱜ ᱠᱟᱱᱟ᱾ ᱟᱢ ᱟᱞᱚᱢ ᱵᱚᱛᱚᱨᱚᱜᱼᱟ, ᱪᱚᱞᱚ ᱫᱩᱲᱩᱵ ᱢᱮ, ᱪᱚᱞᱚ ᱵᱚ ᱩᱴᱷᱟᱹᱣᱟ᱾ ᱪᱟᱞᱟᱜ ᱟᱵᱚᱱ᱾ ᱪᱟᱞᱟᱜ ᱟᱵᱚ, ᱪᱚᱞᱚ᱾ ᱮ ᱵᱟᱹᱵᱩ ᱨᱚᱢᱮᱥ᱾ ᱦᱳᱭ ᱭᱟ, ᱥᱩᱨᱮᱥ ᱫᱟ᱾ ᱮ, ᱵᱟᱠᱷᱟᱡ ᱭᱟ ᱵᱚᱱ ᱨᱩᱣᱟᱹᱲᱟ ᱱᱚᱸᱰᱮ ᱠᱷᱚᱡ, ᱟᱹᱭᱩᱵ ᱤᱫᱤᱜ ᱠᱟᱱᱟ, ᱵᱩᱡᱷᱟᱹᱣ ᱠᱮᱜᱼᱟᱢ? ᱟᱢ ᱢᱟ ᱥᱟᱨᱟ ᱵᱮᱲᱟ ᱚᱱᱟ ᱚᱲᱟᱜ ᱠᱟᱛᱷᱟ ᱜᱮᱢ ᱩᱭᱦᱟᱹᱨ ᱠᱮᱭᱟ, ᱯᱟᱹᱪᱷᱞᱟᱹ ᱠᱟᱛᱷᱟ ᱜᱮᱢ ᱩᱭᱦᱟᱹᱨ ᱠᱮᱭᱟ᱾ ᱮ, ᱢᱟᱲᱟᱝ ᱥᱮᱱ ᱥᱮᱱᱚᱜ ᱞᱟᱹᱜᱤᱫ ᱞᱮ ᱡᱳᱨ ᱫᱷᱟᱨᱟ ᱪᱟᱹᱞᱩᱭ ᱢᱮ᱾ ᱦᱮᱸ, ᱵᱚᱛᱚᱨ ᱫᱷᱟᱨᱟ ᱵᱩᱡᱷᱟᱹᱜ ᱠᱟᱱᱟ᱾ ᱠᱟᱡᱚᱞ ᱵᱤᱴᱤ ᱵᱟᱠᱷᱟᱡ ᱠᱩᱞᱤ ᱢᱮ, ᱠᱟᱡᱚᱞ ᱵᱤᱴᱤ ᱪᱮᱫ ᱪᱟᱞᱟᱜ ᱴᱷᱤᱠᱚᱜᱼᱟ ᱱᱚᱣᱟ ᱧᱩᱛ ᱵᱮᱲᱟ ᱨᱮ? ᱵᱟᱝᱟ, ᱵᱟᱝᱟ, ᱤᱧ ᱦᱚᱸ ᱟᱹᱰᱤ ᱡᱳᱨ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨᱮᱢ ᱵᱩᱡᱷᱟᱹᱣᱟ ᱥᱮ? ᱟᱹᱵᱤᱱ ᱥᱟᱞᱟᱜ ᱫᱚ ᱪᱮᱫ ᱦᱚᱸ ᱵᱟᱭ ᱜᱟᱱᱚᱜᱼᱟ, ᱵᱩᱡᱷᱟᱹᱣ? ᱡᱟᱦᱟᱸ ᱤᱧᱤᱧ ᱴᱟᱨᱜᱮᱴᱮᱜᱼᱟ, ᱪᱮᱫ ᱦᱚᱸ ᱵᱟᱭ ᱥᱟᱠᱥᱮᱥᱚᱜ ᱛᱤᱧᱟ᱾ ᱟᱹᱵᱤᱱ ᱫᱚ ᱢᱤᱫ ᱢᱚᱦᱲᱟ ᱪᱚᱞᱚ ᱥᱮ ᱪᱟᱹᱞᱩᱭ ᱢᱮ ᱡᱳᱨ᱾ ᱵᱟᱝᱟ, ᱡᱳᱨ ᱟᱢ ᱫᱚ ᱪᱟᱹᱞᱩᱭ ᱢᱮᱥᱮ᱾ ᱦᱮᱸ? ᱥᱟᱜᱟᱲ ᱜᱟᱹᱰᱤ ᱞᱮᱠᱟᱢ ᱪᱟᱹᱞᱩ ᱠᱮᱫ ᱫᱚ ᱢᱟᱥᱮ᱾ ᱭᱟ, ᱡᱳᱨ ᱧᱚᱜ ᱮᱢ ᱪᱟᱹᱞᱩᱭᱟ, ᱛᱚᱵᱮ ᱛᱚ ᱱᱚᱣᱟ ᱵᱩᱨᱩ ᱫᱚᱵᱚ ᱯᱟᱨᱚᱢᱚᱜᱼᱟ, ᱞᱟᱜᱮ ᱵᱚ ᱥᱮᱴᱮᱨᱚᱜᱼᱟ᱾ ᱭᱟ, ᱨᱚᱢᱮᱥ ᱵᱮᱴᱟ, ᱟᱸᱡᱚᱢ ᱢᱮ, ᱟᱢ ᱠᱟᱛᱷᱟ ᱵᱟᱢ ᱵᱩᱡᱷᱟᱹᱣᱮᱜᱼᱟ᱾ ᱱᱚᱣᱟ ᱦᱚᱨ ᱵᱤᱨ ᱠᱟᱛᱷᱟ, ᱚᱠᱟ ᱞᱮᱠᱟ ᱱᱤᱪᱚᱞ ᱡᱟᱭᱜᱟ ᱵᱟᱢ ᱧᱮᱞᱮᱜᱼᱟ? ᱱᱚᱣᱟ ᱵᱤᱨ ᱛᱤᱱᱟᱹᱜ ᱜᱟᱡᱟᱲ ᱧᱮᱞᱚᱜ ᱠᱟᱱᱟ᱾ ᱡᱩᱫᱤ ᱛᱟᱞᱟ ᱦᱚᱨ ᱠᱚᱨᱮ ᱚᱠᱚᱭ ᱠᱚᱠᱚ ᱩᱰᱩᱠᱚᱜᱼᱟ ᱴᱟᱴᱠᱟ ᱜᱮ, ᱢᱟᱱᱮ ᱚᱠᱚᱭ ᱠᱚ ᱢᱮᱱᱫᱚ ᱪᱤᱞᱤ, ᱵᱷᱩᱛ ᱰᱟᱹᱱ ᱠᱚᱜᱮ ᱠᱟᱹᱴᱤᱡ ᱵᱚᱛᱚᱨ ᱫᱚ᱾ ᱦᱳᱭ᱾ ᱵᱩᱡᱷᱟᱹᱣ? ᱭᱟ, ᱵᱷᱩᱛ ᱰᱟᱹᱱ ᱠᱚᱫᱚ ᱱᱮᱛᱟᱨ ᱫᱚ ᱵᱚᱛᱚᱨ ᱠᱚᱫᱚ ᱵᱟᱝᱟ, ᱵᱩᱡᱷᱟᱹᱣ? ᱟᱫᱚ? ᱡᱩᱫᱤ ᱠᱚ ᱚᱰᱚᱠᱚᱜᱼᱟ, ᱴᱷᱟᱹᱠᱩᱨ ᱠᱚᱠᱚ ᱚᱰᱚᱠᱚᱜᱼᱟ᱾ ᱟᱪᱪᱷᱟ᱾ ᱭᱟ, ᱩᱱᱠᱩ ᱢᱟ ᱢᱟᱲᱟᱝ ᱨᱮᱜᱮᱢ ᱧᱮᱞ ᱧᱟᱢ ᱠᱚᱣᱟ, ᱦᱮᱸ? ᱦᱮᱸ᱾ ᱵᱷᱩᱛ ᱰᱟᱹᱱ ᱠᱚᱫᱚ ᱟᱞᱚ ᱥᱮᱢ ᱩᱭᱦᱟᱹᱨᱚᱜᱼᱟ ᱟᱢ ᱫᱚ, ᱵᱟᱪᱪᱷᱟ᱾ ᱚᱱᱟ ᱠᱷᱟᱹᱛᱤᱨ ᱤᱧ ᱫᱚ ᱪᱟᱞᱟᱜ ᱠᱟᱹᱴᱤᱡ ᱵᱚᱨᱥᱟ ᱵᱟᱹᱧ ᱠᱩᱲᱟᱹᱭᱮᱜᱼᱟ, ᱵᱩᱡᱷᱟᱹᱣ? ᱟᱹᱰᱤ ᱵᱚᱛᱚᱨ ᱟᱢ ᱜᱮ ᱟᱫᱚ ᱵᱩᱡᱷᱟᱹᱜ ᱠᱟᱱᱟ᱾ ᱵᱚᱛᱚᱨ ᱵᱩᱡᱷᱟᱹᱜ ᱠᱟᱱᱟ, ᱟᱢᱮᱢ ᱞᱟᱹᱭᱮᱫ ᱠᱷᱟᱹᱛᱤᱨ ᱪᱟᱞᱟᱣ ᱦᱩᱭᱩᱜ ᱠᱟᱱᱟ᱾ ᱪᱚ, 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 ᱟᱞᱚᱢ ᱵᱚᱠᱚᱨ ᱵᱚᱠᱚᱨᱚᱜᱼᱟ, ᱞᱟᱜᱮ ᱫᱷᱟᱨᱟ ᱪᱟᱹᱞᱩᱭ ᱢᱮ᱾ ᱮ ᱫᱟ, ᱦᱟᱹᱱᱤ? ᱦᱮᱸ, ᱦᱮᱸ᱾ ᱦᱟᱹᱱᱤ ᱪᱤᱞᱤ ᱦᱟᱹᱱᱤ? ᱩᱱᱤ ᱥᱟᱢᱱᱟ ᱨᱮ ᱵᱟ? ᱦᱳᱭ, ᱛᱟᱞᱟ ᱦᱚᱨ ᱨᱮ ᱛᱤᱸᱜᱩ ᱟᱠᱟᱱᱟᱭ᱾ ᱱᱩᱭ ᱵᱟ? ᱦᱳᱭ᱾ ᱮ ᱦᱮ, ᱮ ᱦᱮ, ᱥᱟᱹᱨᱤ ᱜᱮ ᱱᱩᱭ ᱫᱚ ᱪᱤᱞᱤ ᱠᱟᱱᱟᱭ? ᱪᱤᱞᱤ ᱠᱟᱱᱟᱭ ᱱᱩᱭ ᱫᱚ? ᱪᱤᱞᱤ ᱠᱟᱱᱟᱭ? ᱪᱤᱞᱤ ᱠᱟᱱᱟᱭ? ᱮᱭᱟ, ᱱᱩᱭ ᱫᱚ ᱦᱚᱲ ᱠᱟᱱᱟᱭ᱾ ᱮ ᱵᱟᱹᱵᱩ ᱨᱚᱢᱮᱥ, ᱦᱚᱲ ᱠᱚᱫᱚ ᱵᱟᱝ ᱠᱟᱱᱟ, ᱪᱤᱞᱤ ᱠᱟᱱ ᱪᱚ, ᱤᱧ ᱫᱚ ᱟᱹᱰᱤ ᱵᱚᱛᱚᱨᱤᱧ ᱵᱩᱡᱷᱟᱹᱣᱟ, ᱨᱩᱣᱟᱹᱲ ᱟᱵᱚᱱ ᱵᱟᱠᱷᱟᱡ᱾ ᱮᱭᱟ, ᱨᱩᱣᱟᱹᱲ ᱫᱚ ᱵᱟᱝᱟ, ᱪᱟᱞᱟᱜ ᱢᱮ ᱫᱩ, ᱟᱬᱜᱚᱱ ᱢᱮ ᱫᱩ᱾ ᱟᱬᱜᱚ ᱠᱟᱛᱮ ᱱᱩᱱᱤ ᱵᱩᱲᱦᱤ ᱥᱟᱦᱟ ᱦᱚᱪᱚᱭᱮᱢ ᱫᱩ᱾ ᱟᱬᱜᱚ᱾ ᱥᱟᱦᱟ ᱦᱚᱪᱚᱭᱮᱢ ᱠᱷᱟᱱ ᱟᱵᱚ ᱢᱟᱲᱟᱝ ᱥᱮᱱ ᱵᱚ ᱪᱟᱞᱟᱣ ᱫᱟᱲᱮᱭᱟᱜᱼᱟ ᱥᱮ ᱵᱟᱝᱟ? ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱴᱷᱤᱠ ᱜᱮᱭᱟ, ᱤᱧ ᱟᱬᱜᱚᱱ ᱠᱟᱱᱟ᱾ ᱫᱩ, ᱫᱩ, ᱫᱩ᱾ ᱭᱟ, ᱪᱤᱞᱤ ᱠᱟᱱᱟᱭ ᱱᱩᱭ ᱫᱚ? ᱵᱚᱛᱚᱨ ᱜᱤᱧ ᱵᱩᱡᱷᱟᱹᱣᱮᱜᱼᱟ ᱤᱧ ᱢᱟ᱾ ᱮᱭ, ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ, ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ᱾ ᱵᱮᱨᱮᱫ ᱢᱮ᱾ ᱩᱱᱤ, ᱩᱱᱤ ᱵᱷᱩᱛ, ᱩᱱᱤ ᱵᱷᱩᱛ, ᱩᱱᱤ ᱵᱷᱩᱛ᱾ ᱭᱟ, ᱱᱩᱭ ᱫᱚ ᱵᱷᱩᱛ ᱫᱚ ᱵᱟᱝ ᱠᱟᱱᱟ, ᱢᱤᱫᱴᱟᱝ ᱵᱩᱰᱷᱤ ᱮᱨᱟ ᱦᱚᱲ ᱠᱟᱱᱟ, ᱱᱚᱰᱮ ᱛᱤᱸᱜᱩ ᱟᱠᱟᱱᱟ᱾ ᱵᱩᱰᱷᱤ ᱮᱨᱟ? ᱱᱩᱭ ᱧᱮᱞ ᱛᱮᱢ ᱵᱚᱛᱚᱨᱚᱜ ᱠᱟᱱᱟ᱾ ᱦᱟᱴ, ᱦᱟᱴ, ᱛᱷᱩ, ᱛᱷᱩ᱾ ᱪᱚᱞᱚ, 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 ᱪᱚᱞᱚ᱾ ᱟᱭ ᱵᱩᱰᱷᱤ, ᱥᱟᱦᱟ ᱢᱮ ᱫᱟ᱾ ᱟᱭ ᱵᱩᱰᱷᱤ, ᱪᱚᱞᱚ, ᱥᱟᱦᱟ ᱢᱮ ᱫᱟ᱾ ᱥᱟᱦᱟ ᱢᱮ ᱱᱚᱛᱮ ᱢᱮ᱾ ᱟᱞᱚᱯᱮ ᱪᱟᱞᱟᱜᱼᱟ᱾ ᱦᱟᱹᱥ᱾ ᱟᱞᱚᱯᱮ ᱪᱟᱞᱟᱜᱼᱟ᱾ ᱵᱟᱞᱮ ᱪᱟᱞᱟᱜᱼᱟ ᱢᱟᱱᱮ? ᱚᱸᱰᱮ ᱩᱱᱟᱹᱜ ᱟᱨᱡᱮᱱᱴ ᱠᱟᱹᱢᱤ ᱢᱮᱱᱟᱜᱼᱟ, ᱵᱟᱞᱮ ᱪᱟᱞᱟᱜᱼᱟ᱾ ᱦᱟᱹᱥ᱾ ᱵᱤᱯᱚᱫ ᱜᱮᱭᱟ ᱚᱱᱛᱮ ᱫᱚ, ᱵᱤᱯᱚᱫ, ᱵᱤᱯᱚᱫ ᱠᱚᱫᱚ ᱵᱟᱝᱟ᱾ ᱢᱚᱴᱮ ᱜᱟᱹᱰᱤ ᱥᱟᱢᱱᱮ ᱟᱞᱚᱢ ᱦᱤᱡᱩᱜᱼᱟ, ᱵᱟᱠᱷᱟᱱ ᱠᱚ ᱛᱟᱹᱠᱤᱡ ᱜᱚᱡ ᱩᱛᱟᱹᱨ ᱢᱮᱭᱟ᱾ ᱟᱞᱚᱯᱮ ᱪᱟᱞᱟᱜᱼᱟ, ᱤᱧᱟᱹᱜ ᱠᱟᱛᱷᱟ ᱟᱸᱡᱚᱢ ᱯᱮ᱾ ᱵᱟᱝᱟ, ᱵᱟᱝᱟ, ᱵᱟᱯᱮ ᱵᱟᱧᱪᱟᱜᱼᱟ᱾ ᱟᱞᱚᱯᱮ ᱪᱟᱞᱟᱜᱼᱟ, ᱤᱧᱟᱹᱜ ᱠᱟᱛᱷᱟ ᱟᱸᱡᱚᱢ ᱯᱮ᱾ ᱟᱞᱚᱯᱮ ᱪᱟᱞᱟᱜᱼᱟ᱾ ᱟᱸᱡᱚᱢ ᱯᱮ᱾ ᱟᱞᱚᱯᱮ ᱪᱟᱞᱟᱜᱼᱟ ᱢᱟᱲᱟᱝ ᱥᱮᱫ᱾ ᱩᱱᱤ ᱪᱤᱞᱤ, ᱩᱱᱤ, ᱩᱱᱤ, ᱩᱱᱤ ᱪᱤᱞᱤ? ᱩᱱᱤ? ᱭᱟ, ᱱᱩᱭ ᱫᱚ ᱪᱤᱞᱤ ᱠᱟᱱᱟᱭ ᱦᱚᱲ? ᱱᱩᱭ ᱧᱮᱞ ᱛᱮᱵᱤᱱ ᱵᱚᱛᱚᱨᱚᱜ ᱠᱟᱱ ᱛᱚ? ᱪᱤᱞᱤ ᱠᱟᱱᱟᱭ? ᱭᱟ, ᱱᱩᱭ ᱫᱚ ᱥᱟᱹᱞ ᱥᱮ ᱥᱟᱨᱟᱢ ᱵᱟᱵᱚ ᱢᱮᱛᱟ ᱠᱚᱣᱟ ᱥᱮ? ᱥᱟᱹᱞ ᱥᱮ ᱥᱟᱨᱟᱢ ᱥᱮ ᱵᱷᱩᱛ ᱠᱚ ᱯᱟᱞᱮ? ᱭᱟ, ᱵᱷᱩᱛ ᱫᱚ ᱵᱟᱝ ᱜᱮ᱾ ᱦᱮᱸ᱾ ᱚᱱᱟ ᱛᱟᱞᱟ ᱧᱤᱫᱟᱹ ᱫᱚ ᱱᱩᱭ ᱫᱚᱭ ᱪᱤᱠᱟᱹᱭᱮᱫᱼᱟ? ᱭᱟ, ᱱᱩᱭ ᱫᱚ ᱵᱩᱨᱩ ᱨᱤᱱᱤᱡ ᱠᱟᱱ ᱫᱚᱭ᱾ ᱭᱟ, ᱟᱹᱰᱤ ᱵᱚᱛᱚᱨ ᱜᱤᱧ ᱵᱩᱡᱷᱟᱹᱣᱮᱫᱼᱟ, ᱵᱟᱵᱚᱱ ᱪᱟᱞᱟᱜᱼᱟ ᱵᱟᱠᱷᱟᱡ᱾ ᱭᱟ, ᱱᱚᱜᱼᱚᱭ ᱵᱚ ᱦᱮᱡ ᱮᱱ ᱜᱮᱭᱟ ᱱᱩᱱᱟᱹᱜ ᱡᱷᱟᱹᱞ᱾ ᱦᱮᱸ᱾ ᱟᱨ ᱠᱤᱪᱷᱤ ᱠᱷᱟᱱ ᱠᱷᱟᱱ ᱜᱮ ᱱᱚᱣᱟ ᱵᱩᱨᱩ ᱵᱚ ᱯᱟᱨᱚᱢᱟ ᱱᱟᱦᱟᱜ᱾ ᱯᱟᱨᱚᱢᱟ ᱵᱚ᱾ ᱪᱮᱫ ᱚᱱᱠᱟ ᱫᱚᱢ ᱵᱚᱛᱚᱨᱚᱜ ᱠᱟᱱᱟ ᱢᱟᱥᱮ? ᱠᱟᱛᱷᱟ ᱫᱚ ᱦᱩᱭᱩᱜ ᱠᱟᱱᱟ, ᱩᱱᱤ ᱵᱩᱰᱷᱤ ᱚᱸᱰᱮ ᱵᱚᱱ ᱧᱟᱢ ᱠᱮᱫᱮ ᱫᱚ, ᱦᱮᱸ᱾ ᱩᱱᱤ ᱪᱮᱫ ᱮ ᱞᱟᱹᱭ ᱠᱮᱜᱼᱟ? ᱩᱱᱤ ᱞᱟᱹᱭᱮᱫᱼᱟ, "ᱵᱤᱯᱚᱫ ᱢᱮᱱᱟᱜᱼᱟ, ᱟᱞᱚᱯᱮ ᱪᱟᱞᱟᱜᱼᱟ, ᱡᱷᱚᱛᱚ ᱯᱮ ᱜᱚᱡ ᱪᱟᱵᱟᱜᱼᱟ᱾" ᱮᱭᱟ, ᱚᱱᱟ ᱦᱚᱸ ᱠᱟᱛᱷᱟ ᱵᱟᱢ ᱯᱟᱹᱛᱭᱟᱹᱜ ᱠᱟᱱ ᱫᱚ, ᱦᱮᱸ? ᱟᱫᱚ ᱩᱱᱤ ᱵᱩᱰᱷᱤ ᱛᱟᱞᱟ ᱵᱤᱨ ᱨᱮ ᱪᱮᱫ ᱮ ᱪᱤᱠᱟᱹᱭᱟ? ᱩᱱᱤ ᱫᱚ ᱵᱷᱩᱛ ᱠᱟᱱᱟᱭ ᱪᱮᱫ ᱪᱚ? ᱭᱟ, ᱵᱷᱩᱛ ᱫᱚ ᱵᱟᱝᱟ, ᱩᱱᱤ ᱫᱚ ᱚᱠᱚᱭ ᱠᱩᱝᱠᱟᱹ ᱵᱩᱰᱷᱤ ᱠᱟᱱᱟ᱾ ᱤᱧ ᱵᱟᱠᱷᱟᱱ ᱩᱱᱤ ᱫᱚᱧ ᱥᱟᱵ ᱫᱟᱲᱮ ᱟᱭᱟ ᱦᱩᱱᱟᱹᱝ, ᱦᱮᱸ? ᱟᱢ ᱜᱮ ᱪᱤᱱᱛᱟᱹᱭ ᱢᱮ, ᱤᱧ ᱥᱟᱵ ᱠᱟᱛᱮ ᱩᱱᱤ ᱥᱟᱦᱟ ᱠᱮᱫᱮᱭᱟ ᱥᱮ ᱵᱟᱝ? ᱚᱱᱟ ᱢᱟ ᱴᱷᱤᱠ ᱠᱟᱛᱷᱟ ᱜᱮ᱾ ᱟᱫᱚ ᱛᱚᱵᱮ᱾ ᱩᱱᱤ ᱪᱤᱞᱤ, ᱩᱱᱤ ᱯᱩᱥᱤ ᱥᱮ ᱪᱤᱞᱤ? ᱵᱟᱵᱚᱱ ᱪᱟᱞᱟᱜᱼᱟ᱾ ᱪᱮᱫᱟᱜ ᱮᱢ ᱛᱤᱸᱜᱩᱭᱟ, ᱦᱮᱸᱭᱟ? ᱦᱮᱸ? ᱨᱚᱢᱮᱥ ᱵᱮᱴᱟ, ᱨᱚᱢᱮᱥ ᱵᱟᱹᱵᱩ, ᱵᱟᱵᱚᱱ ᱥᱮᱱᱚᱜᱼᱟ ᱭᱟ᱾ ᱭᱟ ᱥᱩᱨᱮᱥ ᱫᱟ, ᱪᱮᱫᱟᱜ ᱮᱢ ᱛᱤᱸᱜᱩ ᱠᱮᱫ? ᱤᱧ ᱚᱱᱟ ᱢᱟᱲᱟᱝ ᱞᱟᱹᱭᱟᱹᱧ ᱢᱮᱥᱮ᱾ ᱟᱢ ᱫᱟᱫᱟᱣᱟᱜ ᱠᱟᱛᱷᱟ ᱟᱸᱡᱚᱢ ᱢᱮ᱾ ᱩᱱᱤ ᱯᱩᱥᱤ, ᱩᱱᱤ ᱛᱤᱸᱜᱩ ᱟᱠᱟᱱᱟᱭ, ᱚᱠᱟ ᱞᱮᱠᱟᱭ ᱧᱮᱞᱚᱜ ᱠᱟᱱᱟ? ᱭᱟ, ᱩᱱᱤ ᱫᱚ ᱯᱩᱥᱤ ᱫᱚ ᱵᱟᱝ ᱠᱟᱱᱟᱭ᱾ ᱟᱨ ᱯᱩᱥᱤ ᱵᱟᱝ ᱠᱟᱱᱟ ᱢᱟᱱᱮ ᱟᱢ ᱪᱮᱫ ᱮᱢ ᱵᱷᱟᱹᱵᱤᱭᱟ? ᱩᱱᱤ ᱫᱚ ᱵᱷᱩᱛ ᱪᱩᱲᱤᱱ ᱮᱢ ᱵᱷᱟᱹᱵᱤᱭᱮ ᱠᱟᱱᱟ? ᱵᱷᱩᱛ ᱪᱩᱲᱤᱱ ᱜᱮ ᱦᱩᱭ ᱭᱟ, ᱵᱷᱩᱛ ᱪᱩᱲᱤᱱ ᱫᱚ ᱵᱟᱝᱟ, ᱱᱚᱣᱟ ᱚᱠᱟ ᱡᱟᱭᱜᱟ ᱠᱟᱱᱟ? ᱵᱩᱨᱩ ᱡᱟᱭᱜᱟ ᱠᱟᱱᱟ ᱥᱮ ᱵᱟᱝ? ᱦᱳᱭ, ᱦᱳᱭ᱾ ᱭᱟ, ᱵᱩᱨᱩ ᱡᱟᱭᱜᱟ ᱨᱮᱫᱚ ᱨᱩᱸᱰᱟᱹ ᱠᱚ ᱛᱟᱦᱮᱱᱟ, ᱨᱩᱸᱰᱟᱹ᱾ ᱨᱩᱸᱰᱟᱹ᱾ ᱨᱩᱸᱰᱟᱹ ᱠᱚ ᱛᱟᱦᱮᱱᱟ᱾ ᱦᱮᱸ, ᱦᱮᱸ᱾ ᱦᱮᱸ? ᱨᱩᱸᱰᱟᱹ ᱠᱚ ᱛᱟᱦᱮᱱᱟ᱾ ᱟᱪᱪᱷᱟ᱾ ᱟᱢ ᱫᱚ ᱪᱮᱫ ᱠᱷᱟᱹᱛᱤᱨ ᱢᱟᱥᱮ ᱚᱱᱠᱟ ᱫᱚᱢ ᱜᱟᱨᱡᱟᱜ ᱠᱟᱱᱟ? ᱵᱚᱛᱚᱨ ᱜᱮ ᱵᱩᱡᱷᱟᱹᱜ ᱠᱟᱱᱟ᱾ ᱪᱚᱞᱚ ᱢᱟᱲᱟᱝ ᱥᱮᱫ ᱪᱚᱞᱚ᱾ ᱢᱟᱲᱟᱝ ᱪᱚᱞᱚ᱾ ᱱᱩᱭ ᱨᱩᱸᱰᱟᱹ ᱧᱮᱞᱛᱮ ᱱᱚᱰᱮ ᱵᱚᱛᱚᱨᱚᱜ ᱠᱟᱱᱟᱭ᱾ ᱪᱤᱞᱤ ᱦᱚᱲ ᱠᱚ ᱭᱟ ᱯᱮ ᱛᱟᱦᱮᱸ ᱠᱚᱜᱼᱟ, ᱦᱮᱸ? ᱮ ᱠᱟᱡᱚᱞ ᱵᱤᱴᱤ, ᱪᱤᱞᱤ ᱞᱮᱠᱟᱢ ᱧᱮᱞ ᱠᱮᱫᱮᱭᱟ? ᱯᱩᱥᱤ ᱞᱮᱠᱟᱧ ᱧᱮᱞ ᱠᱮᱫᱮᱭᱟ᱾ ᱦᱮᱥ, ᱯᱩᱥᱤ ᱞᱮᱠᱟ᱾ ᱮ, ᱛᱟᱞᱟ ᱵᱩᱨᱩ ᱫᱚ ᱯᱩᱥᱤ ᱫᱚ ᱚᱠᱟᱨᱮ ᱦᱤᱡᱩᱜᱼᱟ? ᱴᱷᱤᱠ ᱜᱮᱭᱟ, ᱴᱷᱤᱠ ᱜᱮᱭᱟ᱾ ᱩᱱᱤ ᱫᱚ ᱨᱩᱸᱰᱟᱹ ᱠᱟᱱᱟᱭ᱾ ᱪᱚᱞᱚ, ᱪᱚᱞᱚ, ᱢᱟᱲᱟᱝ ᱥᱮᱱ ᱪᱚᱞᱚ᱾ ᱴᱷᱤᱠ ᱜᱮᱭᱟ, ᱴᱷᱤᱠ ᱜᱮᱭᱟ᱾ ᱱᱚᱰᱮ ᱢᱤᱢᱤᱫᱴᱟᱝ ᱰᱨᱟᱢᱟ ᱠᱤᱱ ᱪᱟᱹᱞᱩᱭᱮᱫᱼᱟ᱾ ᱪᱤᱞᱤ ᱦᱚᱲ ᱭᱟ ᱟᱹᱵᱤᱱ ᱫᱚ? ᱮ, ᱨᱚᱢᱮᱥ ᱵᱟᱹᱵᱩ, ᱨᱚᱢᱮᱥ ᱵᱟᱹᱵᱩ᱾ ᱦᱚᱸ ᱫᱟ᱾ ᱭᱟ, ᱪᱤᱞᱤ ᱪᱚᱝ ᱮ ᱯᱟᱨᱚᱢ ᱮᱱᱟᱭ ᱥᱮ? ᱧᱮᱞ ᱞᱮᱫᱮᱭᱟᱢ ᱥᱮ ᱵᱟᱝ? ᱪᱤᱞᱤ ᱯᱟᱨᱚᱢ ᱜᱚᱫ ᱮᱱᱟᱭ? ᱵᱟᱝᱟ᱾ ᱪᱤᱞᱤ ᱞᱮᱠᱟ ᱵᱤᱱ ᱧᱮᱞ ᱜᱚᱫ ᱠᱮᱫᱮᱭᱟ? ᱪᱤᱞᱤ ᱪᱚᱝ ᱮ ᱯᱟᱨᱚᱢ ᱟᱠᱟᱱᱟ? ᱪᱤᱞᱤ ᱪᱚᱝ ᱯᱟᱨᱚᱢ ᱮᱱᱟ? ᱮᱭᱟ, ᱪᱮᱫ ᱜᱩᱸᱜᱩ ᱪᱚᱝ ᱚᱴᱟᱝ ᱯᱟᱨᱚᱢ ᱮᱱᱟ, ᱵᱟᱵᱤᱱ ᱧᱮᱞ ᱞᱮᱜᱼᱟ? ᱪᱤᱞᱤ ᱪᱚᱝ ᱯᱩᱸᱰ ᱜᱮ ᱯᱟᱨᱚᱢ ᱮᱱᱟ ᱟᱫᱚ᱾ ᱮᱭᱟ, ᱯᱩᱸᱰ ᱠᱚᱫᱚ ᱵᱟᱝ ᱜᱮ᱾ ᱪᱤᱞᱤ ᱪᱚᱝ ᱵᱚᱛᱚᱨ ᱜᱤᱧ ᱵᱩᱡᱷᱟᱹᱣᱮᱜᱼᱟ ᱤᱧ ᱫᱚ᱾ ᱮ ᱠᱟᱡᱚᱞ ᱵᱤᱴᱤ, ᱟᱢ ᱫᱚ ᱵᱚᱛᱚᱨ ᱵᱟᱢ ᱵᱩᱡᱷᱟᱹᱣᱮᱜᱼᱟ? ᱟᱹᱰᱤ ᱡᱳᱨᱤᱧ ᱵᱚᱛᱚᱨᱚᱜ ᱠᱟᱱᱟ ᱤᱧ ᱫᱚ, ᱨᱟᱜ ᱥᱟᱱᱟᱧ ᱠᱟᱱᱟ ᱵᱚᱛᱚᱨ᱾ ᱤᱧ ᱫᱚ ᱵᱚᱛᱚᱨ ᱜᱤᱧ ᱵᱩᱡᱷᱟᱹᱣᱮᱜᱼᱟ᱾ ᱩᱱᱤ ᱪᱤᱞᱤ ᱪᱚᱝ, ᱩᱱᱤ ᱪᱤᱞᱤ ᱪᱚᱝ ᱮ ᱪᱟᱞᱟᱣᱮᱱᱟ᱾ ᱭᱟ, ᱟᱞᱚᱵᱤᱱ ᱵᱚᱛᱚᱨᱚᱜᱼᱟ ᱥᱮ, ᱦᱮᱸ ᱥᱮ? ᱟᱞᱚᱵᱤᱱ ᱵᱚᱛᱚᱨᱚᱜᱼᱟ, ᱪᱚᱞᱚ, ᱪᱚᱞᱚ, ᱢᱟᱲᱟᱝ ᱛᱮ ᱪᱚᱞᱚ᱾ ᱦᱮᱸ? ᱭᱟ, ᱢᱟᱲᱟᱝ ᱛᱮ ᱪᱚᱞᱚ᱾ ᱵᱟᱝᱟ, ᱵᱟᱝᱟ᱾ ᱱᱩᱭ ᱫᱚ ᱪᱤᱞᱤ ᱠᱟᱱ ᱪᱚᱭ, ᱪᱮᱫ ᱪᱚ ᱢᱤᱫᱴᱟᱝ ᱪᱷᱟᱭ ᱞᱮᱠᱟ ᱯᱟᱨᱚᱢᱮᱱᱟ, ᱵᱩᱡᱷᱟᱹᱣ᱾ ᱪᱷᱟᱭ ᱞᱮᱠᱟ? ᱪᱷᱟᱭ ᱞᱮᱠᱟ ᱯᱟᱨᱚᱢᱮᱱᱟ, ᱱᱚᱣᱟ ᱧᱮᱞ ᱛᱮᱦᱚᱸ ᱵᱤᱱ ᱵᱚᱛᱚᱨᱚᱜ ᱠᱟᱱ ᱫᱚ ᱟᱹᱵᱤᱱ ᱢᱟ, ᱦᱮᱸ? ᱮᱲᱮ ᱜᱮ ᱞᱟᱹᱭᱟᱭ᱾ ᱭᱟ, ᱮᱲᱮ ᱠᱚᱫᱚ ᱵᱟᱝ᱾ ᱜᱟᱹᱰᱤ ᱵᱚᱱᱫ ᱮᱱᱟ᱾ ᱜᱟᱹᱰᱤ ᱵᱚᱱᱫ ᱮᱱᱟ? ᱜᱟᱹᱰᱤ ᱵᱚᱱᱫ ᱮᱱᱟ᱾ ᱭᱟ, ᱜᱟᱹᱰᱤ ᱫᱚ ᱪᱤᱠᱟᱹᱛᱮ? ᱥᱴᱟᱨᱴ ᱢᱮ, ᱥᱴᱟᱨᱴ ᱢᱮ, ᱥᱴᱟᱨᱴ ᱢᱮ᱾ ᱭᱟ, ᱥᱴᱟᱨᱴ ᱢᱮ᱾ ᱛᱟᱞᱟ ᱵᱩᱨᱩ ᱨᱮᱢ ᱵᱚᱱᱫ ᱠᱮᱫ ᱫᱚ, ᱦᱮᱸ? ᱜᱟᱹᱰᱤ ᱦᱚᱸ ᱵᱟᱝ ᱥᱴᱟᱨᱴᱚᱜ ᱠᱟᱱᱟ᱾ ᱪᱟᱹᱞᱩᱭ ᱢᱮ ᱫᱟ᱾ ᱜᱤᱭᱟᱨ ᱨᱮ ᱯᱟᱞᱮᱢ ᱫᱚᱦᱚ ᱟᱠᱟᱫ, ᱟᱫᱚ ᱥᱴᱟᱨᱴ ᱵᱚᱱᱫᱚ᱾ ᱥᱴᱟᱨᱴ ᱮᱜᱼᱟ, ᱜᱟᱹᱰᱤᱧ ᱥᱴᱟᱨᱴ ᱮᱜᱼᱟ, ᱦᱟᱯᱮ, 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 ᱜᱟᱹᱰᱤᱧ ᱥᱴᱟᱨᱴ ᱮᱜᱼᱟ᱾ ᱜᱟᱹᱰᱤ ᱥᱴᱟᱨᱴ ᱟᱠᱟᱱᱟ᱾ ᱥᱴᱟᱨᱴ ᱮᱱᱟ ᱥᱮ? ᱦᱮᱸ᱾ ᱪᱚᱞᱚ ᱵᱟ, ᱪᱚᱞᱚ ᱵᱟ᱾ ᱦᱟᱱᱮ ᱜᱟᱹᱰᱤ ᱟᱨᱦᱚᱸ ᱵᱚᱱᱫ ᱮᱱᱟ᱾ ᱪᱤᱞᱤ ᱠᱚ ᱰᱷᱟᱵ ᱰᱷᱟᱵᱮᱜᱼᱟ? ᱪᱤᱞᱤ ᱠᱚ ᱰᱷᱟᱵ ᱰᱷᱟᱵᱮᱜᱼᱟ? ᱪᱤᱞᱤ ᱠᱚ ᱰᱷᱟᱵ ᱰᱷᱟᱵᱮᱜᱼᱟ? ᱪᱤᱞᱤ ᱭᱟ ᱠᱚ ᱰᱷᱟᱵ ᱰᱷᱟᱵ ᱠᱮᱜᱼᱟ? ᱪᱤᱞᱤ ᱪᱚᱠᱚ ᱰᱷᱟᱵ ᱰᱷᱟᱵᱮᱜᱼᱟ? ᱭᱟ, ᱪᱤᱞᱤ ᱠᱚ ᱰᱷᱟᱵ ᱰᱷᱟᱵ ᱜᱚᱫ ᱠᱮᱜᱼᱟ? ᱢᱟᱥᱮ, ᱮᱨᱟ ᱢᱟᱥᱮ, ᱨᱩᱣᱟᱹᱲ ᱟᱵᱚᱱ ᱭᱟ, ᱨᱩᱣᱟᱹᱲ ᱟᱵᱚᱱ, ᱪᱤᱞᱤ ᱪᱚᱠᱚ ᱰᱷᱟᱵ ᱰᱷᱟᱵᱮᱜᱼᱟ? ᱨᱩᱣᱟᱹᱲ ᱠᱟᱛᱷᱟ ᱫᱚ ᱵᱟᱝᱟ᱾ ᱭᱟ, ᱢᱟᱲᱟᱝ ᱵᱚᱱ ᱧᱮᱞ ᱠᱚᱣᱟ ᱪᱤᱞᱤ ᱠᱚ ᱰᱷᱟᱵ ᱰᱷᱟᱵᱮᱜᱼᱟ᱾ ᱤᱧ ᱫᱚ ᱠᱚᱭᱚᱜ ᱦᱚᱸ ᱵᱚᱛᱚᱨ ᱜᱤᱧ ᱵᱩᱡᱷᱟᱹᱣᱮᱜᱼᱟ᱾ ᱮᱨᱟ ᱢᱟᱥᱮ᱾ ᱧᱮᱞ ᱢᱮ, ᱧᱮᱞ ᱢᱮ, ᱧᱮᱞ ᱢᱮ, ᱟᱢᱟᱜ ᱯᱟᱥᱴᱟ ᱨᱮ ᱰᱷᱟᱵ ᱰᱷᱟᱵ᱾ ᱞᱚᱜᱚᱱ ᱜᱟᱹᱰᱤ ᱪᱟᱹᱞᱩ ᱢᱮ ᱟᱨ ᱪᱚᱞᱚ᱾ ᱪᱚ, ᱜᱟᱹᱰᱤ ᱢᱟ ᱵᱟᱝ ᱥᱴᱟᱨᱴ ᱠᱟᱱᱟ᱾ ᱵᱚᱛᱚᱨᱚᱜ ᱛᱮᱫᱚ ᱪᱮᱫ ᱦᱚᱸ ᱵᱟᱭ ᱜᱟᱱᱚᱜᱼᱟ᱾ ᱧᱮᱞ ᱢᱮ, ᱪᱤᱞᱤ ᱠᱟᱱᱟ? ᱠᱚᱭᱚᱜ ᱢᱮ, ᱪᱤᱞᱤ ᱠᱟᱱᱟᱭ? ᱪᱤᱞᱤ ᱰᱷᱟᱵ? ᱭᱟ, ᱧᱮᱞᱮ ᱢᱮ, ᱟᱢ ᱥᱩᱨ ᱨᱮ ᱰᱷᱟᱵ ᱰᱷᱟᱵᱮᱜᱼᱟ, ᱧᱮᱞᱮ ᱢᱮ, ᱪᱤᱞᱤ ᱠᱟᱱᱟ? ᱠᱚᱭᱚᱜ᱾ ᱠᱚᱭᱚᱜ ᱟᱢ᱾ ᱪᱤᱞᱤ ᱠᱟᱱ ᱪᱚ? ᱭᱟ, ᱧᱮᱞᱮ ᱢᱮ, ᱪᱤᱞᱤ ᱠᱟᱱᱟ ᱟᱢ ᱥᱩᱨ ᱨᱮ ᱰᱷᱟᱵ ᱰᱷᱟᱵᱮᱜᱼᱟ? ᱠᱚᱭᱚᱜᱤᱧ, ᱠᱚᱭᱚᱜᱤᱧ᱾ ᱪᱤᱞᱤ ᱪᱚ, ᱵᱷᱩᱛ ᱠᱟᱱᱟᱭ, ᱵᱷᱩᱛ ᱠᱟᱱᱟᱭ᱾ ᱵᱷᱩᱛ ᱪᱩᱲᱤ ᱠᱟᱱᱟ, ᱪᱮᱫ ᱦᱚᱸ ᱵᱟᱝᱟ᱾ ᱦᱟᱯᱮ, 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 ᱠᱮᱴᱮᱡᱚᱜ ᱢᱮ᱾ ᱵᱷᱩᱛ ᱠᱟᱱᱟᱭ᱾ ᱭᱟ, ᱠᱮᱴᱮᱡᱚᱜ ᱢᱮ ᱢᱟᱲᱟᱝ, ᱠᱮᱴᱮᱡᱚᱜ ᱢᱮ᱾ ᱦᱟᱯᱮ, ᱦᱟᱯᱮ, ᱟᱞᱚᱵᱤᱱ ᱵᱚᱛᱚᱨᱚᱜᱼᱟ᱾ ᱵᱚᱛᱚᱨ ᱞᱮᱠᱷᱟᱱ ᱫᱚ ᱵᱟᱭ ᱜᱟᱱᱚᱜᱼᱟ᱾ ᱮ ᱨᱚᱢᱮᱥ᱾ ᱵᱤᱴᱤ ᱦᱚᱸ ᱱᱚᱰᱮ ᱱᱚᱝᱠᱟ ᱵᱚᱛᱚᱨᱚᱜ ᱠᱟᱱᱟ, ᱟᱢ ᱦᱚᱸ ᱚᱱᱠᱟᱢ ᱵᱚᱛᱚᱨᱚᱜ ᱠᱟᱱᱟ᱾ ᱟᱹᱰᱤ ᱵᱚᱛᱚᱨ ᱵᱩᱡᱷᱟᱹᱜ ᱠᱟᱱᱟ ᱨᱚᱢᱮᱥ᱾ ᱭᱟ, ᱵᱚᱛᱚᱨ ᱫᱚ ᱵᱟᱝᱟ, ᱠᱚᱭᱚᱜ ᱟᱢ ᱥᱮ ᱱᱤᱛᱚᱜ᱾ ᱠᱚᱭᱚᱜ, ᱠᱚᱭᱚᱜ ᱢᱮ᱾ ᱫᱚᱥᱨᱟᱧ ᱠᱚᱭᱚᱜ ᱮᱢ᱾ ᱫᱚᱥᱨᱟᱧ ᱠᱚᱭᱚᱜ᱾ ᱡᱩᱫᱤ ᱵᱟᱹᱪᱩᱜ ᱮᱭᱟ ᱱᱟᱦᱟᱜ, ᱪᱤᱞᱤ ᱦᱚᱸᱠᱚ ᱵᱟᱝ ᱠᱟᱱᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱠᱚᱭᱚᱜ ᱠᱟᱱᱟ, ᱠᱚᱭᱚᱜ᱾ ᱠᱚᱭᱚᱜ ᱮᱢ᱾ ᱥᱟᱹᱨᱤ ᱜᱮᱛᱚ, ᱥᱟᱹᱨᱤ ᱜᱮᱛᱚ ᱪᱤᱞᱤ ᱦᱚᱸ ᱵᱟᱹᱱᱩᱜ ᱠᱚᱣᱟ᱾ ᱪᱤᱞᱤ ᱦᱚᱸ ᱵᱟᱹᱪᱩᱜ ᱠᱚᱣᱟ ᱥᱮ? ᱥᱟᱹᱨᱤ ᱜᱮ ᱪᱤᱞᱤ ᱦᱚᱸ ᱵᱟᱹᱱᱩᱜ ᱠᱚᱣᱟ᱾ ᱨᱚᱢᱮᱥ, ᱪᱤᱞᱤ ᱦᱚᱸ ᱵᱟᱹᱱᱩᱜ ᱠᱚᱣᱟ᱾ ᱯᱟᱹᱪᱷᱞᱟᱹ ᱨᱮ ᱚᱠᱚᱭ ᱰᱷᱚᱵ ᱰᱷᱚᱵᱮᱜᱼᱟᱭ? ᱦᱮᱸ? ᱦᱟᱱᱛᱮ ᱨᱮᱠᱚ ᱰᱷᱚᱵ ᱰᱷᱚᱵᱮᱜᱼᱟ᱾ ᱠᱟᱹᱴᱤᱡ ᱢᱟᱥᱮ ᱟᱢ ᱯᱟᱥᱴᱟ ᱨᱮ ᱧᱮᱞ ᱢᱮ᱾ ᱦᱳᱭ, ᱦᱳᱭ, ᱦᱳᱭ᱾ ᱵᱤᱴᱤ ᱯᱟᱥᱴᱟ ᱨᱮ᱾ ᱮ ᱠᱟᱡᱚᱞ ᱵᱤᱴᱤ, ᱢᱟᱥᱮ ᱠᱚᱭᱚᱜ ᱢᱮ, ᱠᱚᱭᱚᱜ ᱢᱮ᱾ ᱢᱟᱥᱮ ᱪᱤᱞᱤ ᱠᱟᱱᱟᱭ? ᱪᱤᱞᱤ ᱠᱟᱱᱟᱭ? ᱢᱟᱥᱮ ᱠᱚᱭᱚᱜ ᱢᱮ᱾ ᱫᱟᱫᱟ ᱫᱚ ᱯᱟᱞᱮ ᱮᱲᱮ ᱠᱟᱱᱟᱭ᱾ ᱠᱚᱭᱚᱜ ᱢᱮ᱾ ᱡᱳᱨ ᱠᱮ ᱥᱮ᱾ ᱪᱤᱞᱤ ᱠᱟᱱᱟᱭ ᱵᱤᱴᱤ? ᱪᱤᱞᱤ ᱠᱟᱱᱟᱭ? ᱚᱸᱰᱮ ᱦᱮᱱᱟᱭ᱾ ᱮ ᱨᱚᱢᱮᱥ, ᱦᱟᱯᱮ, ᱦᱟᱯᱮ, ᱨᱚᱢᱮᱥ, ᱦᱟᱯᱮ᱾ ᱩᱴᱷᱟᱹᱣ᱾ ᱱᱚᱨᱚᱢ, ᱱᱚᱨᱚᱢ, ᱱᱚᱨᱚᱢ᱾ ᱤᱧ ᱫᱚᱧ ᱫᱟᱹᱲ ᱚᱰᱚᱠᱚᱜᱼᱟ᱾ ᱟᱭ, ᱚᱠᱟᱛᱮᱢ ᱫᱟᱹᱲᱮᱜᱼᱟ ᱭᱟ? ᱵᱟᱹᱧ ᱚᱰᱚᱠᱚᱜᱼᱟ᱾ ᱵᱟᱝᱟ, ᱚᱠᱟᱛᱮᱢ ᱫᱟᱹᱲᱮᱜᱼᱟ? ᱟᱫᱚ ᱪᱮᱫ ᱵᱚᱱ ᱫᱟᱹᱲ ᱵᱟᱝᱟ, ᱴᱳᱴᱟᱞ ᱫᱟᱹᱲ ᱵᱟᱝᱟ, ᱜᱟᱹᱰᱤ ᱠᱷᱚᱱ ᱟᱞᱚᱵᱤᱱ ᱚᱰᱚᱠᱚᱜᱼᱟ᱾ ᱛᱚᱵᱮ? ᱜᱟᱹᱰᱤ ᱠᱷᱚᱱ ᱟᱞᱚᱵᱤᱱ ᱚᱰᱚᱠᱚᱜᱼᱟ᱾ ᱟᱢ ᱢᱤᱫᱴᱟᱝ ᱠᱟᱹᱢᱤ ᱢᱮ, ᱥᱟᱦᱚᱥ ᱠᱟᱛᱮᱢ ᱜᱟᱹᱰᱤ ᱪᱟᱹᱞᱩᱭ ᱢᱮ, ᱪᱚᱞᱚ᱾ ᱪᱟᱹᱞᱩᱭᱟᱹᱧ᱾ ᱡᱟᱦᱟᱸᱭ ᱜᱮ ᱡᱩᱫᱤ ᱦᱚᱨ ᱛᱟᱞᱟᱨᱮ ᱡᱟᱦᱟᱸᱭ ᱜᱮᱢ ᱧᱟᱢᱮᱭᱟ, ᱵᱷᱩᱛᱮᱱ, ᱪᱩᱲᱤᱭᱮᱱ, ᱰᱟᱹᱱᱮᱱ, ᱡᱩᱜᱤᱱᱮᱱ, ᱡᱚᱛᱚ ᱚᱸᱰᱮ ᱢᱟᱱᱮ ᱠᱩᱴᱟᱹᱢ ᱢᱟᱨᱥᱟᱞ ᱠᱟᱛᱮᱢ ᱯᱟᱨᱚᱢᱚᱜ ᱢᱮ, ᱪᱚᱞᱚ᱾ ᱪᱟᱹᱞᱩᱭᱟᱹᱧ᱾ ᱤᱱᱟᱹ ᱯᱚᱨᱮ ᱧᱮᱞ ᱦᱩᱭᱩᱜᱼᱟ ᱡᱟᱦᱟᱱᱟᱜ ᱦᱩᱭᱩᱜᱼᱟ᱾ ᱛᱷᱟᱨᱟᱣ ᱜᱤᱧ ᱵᱩᱡᱷᱟᱹᱣᱮᱫᱼᱟ᱾ ᱪᱚᱞᱚ ᱥᱮ, ᱟᱢ ᱪᱟᱹᱞᱩᱭ ᱢᱮ, ᱪᱚᱞᱚ᱾ ᱴᱷᱤᱠ ᱜᱮᱭᱟ, ᱦᱮᱸ᱾ ᱪᱚᱞᱚ᱾ ᱪᱚᱞᱚ, ᱪᱚᱞᱚ, ᱪᱚᱞᱚ᱾ ᱪᱚᱞᱚ, ᱪᱟᱹᱞᱩᱭ ᱢᱮ, ᱪᱮᱫ ᱦᱚᱸ ᱟᱞᱚᱵᱤᱱ ᱵᱚᱛᱚᱨᱚᱜᱼᱟ, ᱵᱩᱡᱷᱟᱹᱣ? ᱤᱧ ᱢᱮᱱᱮᱫᱼᱟ, ᱪᱮᱫ ᱦᱚᱸ ᱟᱞᱚᱵᱤᱱ ᱵᱚᱛᱚᱨᱚᱜᱼᱟ᱾ ᱴᱷᱤᱠ ᱜᱮᱭᱟ, ᱪᱚᱞᱚ, ᱢᱟᱲᱟᱝ ᱥᱮᱱ ᱪᱚᱞᱚ ᱥᱮ᱾ ᱪᱟᱹᱞᱩᱭᱟᱹᱧ, ᱦᱮᱸ᱾ ᱦᱚᱸ᱾ ᱪᱟᱹᱞᱩᱭᱟᱹᱧ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱛᱷᱟᱨ ᱛᱷᱟᱨᱟᱣ ᱜᱤᱧ ᱵᱩᱡᱷᱟᱹᱣᱮᱫᱼᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱴᱷᱤᱠ ᱜᱮᱭᱟ᱾ ᱪᱟᱹᱞᱩᱭᱟᱹᱧ᱾ ᱪᱤᱞᱤ ᱦᱚᱸ ᱵᱟᱹᱪᱩᱜ᱾ ᱵᱩᱡᱷᱟᱹᱣ ᱠᱮᱜ ᱟᱢ ᱨᱚᱢᱮᱥ? ᱦᱚᱸ ᱫᱟ᱾ ᱟᱨ ᱵᱤᱴᱤ ᱠᱟᱡᱚᱞ? ᱦᱚᱸ᱾ ᱤᱧ ᱫᱚ ᱱᱤᱛᱚᱜ ᱦᱚᱸ ᱱᱟᱥᱮ ᱱᱟᱥᱮ ᱵᱚᱛᱚᱨ ᱫᱚᱧ ᱵᱩᱡᱷᱟᱹᱣᱮᱫ ᱜᱮᱭᱟ᱾ ᱧᱮᱞ ᱢᱮ ᱫᱟ, ᱦᱮᱸ᱾ ᱟᱢᱟᱜ ᱢᱚᱱᱮ ᱨᱮ ᱡᱩᱫᱤ ᱫᱤᱞ ᱫᱟᱲᱮ ᱛᱟᱢ ᱛᱟᱦᱮᱱᱟ, ᱦᱮᱸ᱾ ᱮᱱᱠᱷᱟᱱ ᱫᱚ ᱡᱟᱦᱟᱸ ᱛᱤᱱ ᱢᱟᱨᱟᱝ ᱵᱤᱯᱚᱫ ᱜᱮ ᱦᱤᱡᱩᱜ ᱢᱟ, ᱦᱮᱸ᱾ ᱚᱸᱰᱮ ᱠᱷᱚᱱ ᱫᱚ ᱱᱤᱦᱟᱹᱛᱤᱢ ᱵᱟᱧᱪᱟᱜ ᱜᱮᱭᱟ᱾ ᱟᱨ ᱡᱩᱫᱤ ᱟᱢᱟᱜ ᱢᱚᱱᱮ ᱨᱮ ᱫᱤᱞ ᱫᱟᱲᱮ ᱜᱮ ᱛᱟᱢ ᱵᱟᱹᱪᱩᱜᱼᱟ, ᱦᱮᱸ, ᱦᱮᱸ᱾ ᱮᱱᱠᱷᱟᱱ ᱫᱚ ᱢᱟᱨᱟᱝ ᱟᱢ ᱡᱟᱦᱟᱸ ᱟᱠᱟᱱ ᱜᱮ, ᱦᱮᱸ᱾ ᱦᱚᱯᱚᱱ ᱦᱚᱯᱚᱱ ᱠᱟᱛᱷᱟ ᱛᱮᱦᱚᱸ ᱟᱢ ᱫᱚᱢ ᱜᱚᱡ ᱩᱛᱟᱹᱨᱚᱜᱼᱟᱢ, ᱵᱩᱡᱷᱟᱹᱣ ᱠᱮᱜᱼᱟ ᱥᱮ? ᱯᱩᱨᱟᱹᱢ ᱜᱚᱡ ᱩᱛᱟᱹᱨᱚᱜᱼᱟ ᱥᱮ? ᱟᱫᱚ ᱵᱟᱠᱷᱟᱱ? ᱟᱢᱟᱜ ᱠᱟᱛᱷᱟ ᱟᱸᱡᱚᱢ ᱠᱟᱛᱮ ᱢᱚᱱᱮ ᱨᱮ ᱠᱟᱹᱴᱤᱡ ᱫᱤᱞ ᱫᱟᱲᱮ ᱦᱮᱡ ᱠᱟᱣᱫᱤᱧᱟ, ᱵᱩᱡᱷᱟᱹᱣ ᱥᱮ? ᱴᱷᱤᱠ, ᱴᱷᱤᱠ, ᱟᱫᱚ ᱴᱷᱤᱠ᱾ ᱱᱤᱛᱚᱜ ᱫᱚ ᱠᱟᱹᱴᱤᱡ ᱥᱟᱦᱟᱥ ᱧᱚᱜ ᱤᱧ ᱵᱩᱡᱷᱟᱹᱣᱮᱜᱼᱟ᱾ ᱱᱤᱛᱚᱜ ᱫᱚ ᱦᱚᱨ ᱵᱤᱨ ᱠᱚᱨᱮ ᱡᱩᱫᱤ ᱦᱚᱸ ᱵᱷᱩᱛ ᱠᱚᱠᱚ ᱩᱰᱩᱠᱚᱜᱼᱟ ᱟᱨ ᱵᱟᱝ ᱰᱟᱹᱱ ᱡᱩᱜᱤᱱ ᱠᱚᱠᱚ ᱩᱰᱩᱠᱚᱜᱼᱟ, ᱛᱚᱵᱮ ᱫᱚ ᱢᱚᱴᱷᱮ ᱢᱚᱴᱷᱮ ᱵᱟᱹᱧ ᱵᱚᱛᱚᱨᱚᱜᱼᱟ᱾